ᱦᱟᱭ ᱜᱟᱛᱮ ᱠᱚ, ᱡᱚᱛᱚ ᱠᱚ ᱥᱟᱹᱜᱩᱱ ᱡᱚᱦᱟᱨ ᱤᱧᱟᱹᱜ ᱤᱭᱩᱴᱩᱵᱽ ᱪᱮᱱᱮᱞ ᱨᱮ᱾ ᱛᱮᱦᱮᱧ ᱵᱚᱱ ᱪᱮᱫᱟ ᱢᱩᱱᱜᱟᱹ ᱟᱲᱟᱜ ᱠᱷᱚᱱ ᱪᱮᱫ ᱪᱮᱫ ᱞᱟᱵᱷ ᱟᱨ ᱪᱮᱫ ᱪᱮᱫ ᱯᱷᱟᱭᱫᱟ ᱦᱩᱭᱩᱜ ᱠᱟᱱᱟ, ᱚᱱᱟ ᱵᱟᱨᱮ ᱛᱮᱵᱚᱱ ᱪᱮᱫᱟ᱾ ᱥᱟᱱᱟᱢ ᱦᱚᱲ ᱢᱟ ᱢᱩᱱᱜᱟᱹ ᱟᱲᱟᱜ ᱵᱚᱱ ᱧᱮᱞ ᱠᱟᱜ ᱜᱮᱭᱟ ᱟᱨ ᱵᱚᱱ ᱡᱚᱢ ᱠᱟᱜ ᱜᱮᱭᱟ, ᱢᱮᱱᱠᱷᱟᱱ ᱚᱱᱟ ᱨᱮᱭᱟᱜ ᱯᱷᱟᱭᱫᱟ ᱪᱮᱫ ᱦᱩᱭᱩᱜ ᱠᱟᱱᱟ ᱟᱨ ᱞᱚᱠᱥᱟᱱ ᱪᱮᱫ ᱦᱩᱭᱩᱜ ᱛᱟᱵᱚᱱᱟ, ᱟᱨ ᱛᱤᱱ ᱥᱚᱢᱚᱭ ᱡᱚᱢ ᱡᱟᱹᱨᱩᱲ ᱠᱟᱱᱟ, ᱛᱤᱱ ᱥᱚᱢᱚᱭ ᱵᱟᱝ ᱡᱚᱢ ᱡᱟᱹᱨᱩᱲ ᱠᱟᱱᱟ᱾ ᱢᱩᱱᱜᱟᱹ ᱟᱲᱟᱜ ᱵᱟᱨᱮᱛᱮ ᱛᱮᱦᱮᱧᱤᱧ ᱞᱟᱹᱭᱟ᱾ ᱱᱚᱣᱟ ᱫᱚ ᱰᱟᱠᱛᱚᱨᱟᱜ ᱪᱮᱫ ᱞᱮᱠᱟ ᱠᱚ ᱢᱮᱱᱟ ᱥᱮ ᱥᱟᱞᱟ ᱪᱮᱫ ᱞᱮᱠᱟ ᱠᱚ ᱮᱢᱚᱜᱼᱟ, ᱟᱨ ᱜᱩᱜᱚᱞ ᱠᱷᱚᱱ ᱥᱟᱨᱪ ᱠᱟᱛᱮ ᱥᱮ ᱥᱟᱭᱮᱱᱴᱤᱥᱴᱟᱜ ᱚᱠᱟ ᱥᱟᱨᱪ ᱠᱟᱛᱮ ᱠᱚ ᱮᱢ ᱠᱟᱜ, ᱚᱱᱟ ᱫᱷᱟᱨᱟ ᱛᱮᱧ ᱞᱟᱹᱭ ᱟᱵᱚᱱᱟ᱾ ᱡᱟᱦᱟᱸᱭ ᱫᱚ ᱵᱞᱟᱰ ᱯᱨᱮᱥᱟᱨ ᱦᱟᱭ ᱜᱮᱛᱟᱭ, ᱩᱱᱤ ᱞᱟᱹᱜᱤᱫ ᱫᱚ ᱮᱠ ᱱᱚᱢᱵᱚᱨ ᱨᱟᱱ ᱠᱟᱱᱟ᱾ ᱡᱩᱫᱤ ᱱᱚᱣᱟ ᱢᱩᱱᱜᱟᱹ ᱟᱲᱟᱜ ᱯᱨᱚᱭᱳᱜᱽ ᱤᱫᱤ ᱞᱮᱠᱷᱟᱡ ᱥᱮ ᱡᱚᱢ ᱤᱫᱤ ᱞᱮᱠᱷᱟᱡ, ᱯᱟᱣᱰᱟᱨ ᱠᱟᱛᱮ, ᱛᱤᱠᱤ ᱠᱟᱛᱮ, ᱡᱟᱦᱟᱸ ᱞᱮᱠᱟ ᱥᱩᱴᱤ ᱠᱟᱛᱮ, ᱥᱩᱴᱤ ᱛᱮ, ᱛᱚ ᱩᱱᱤᱭᱟᱜ ᱵᱞᱟᱰ ᱯᱨᱮᱥᱟᱨ ᱫᱚ ᱱᱚᱨᱢᱟᱞᱚᱜ ᱛᱟᱭᱟ᱾ ᱢᱮᱫᱦᱟ ᱨᱮ ᱪᱮᱨᱦᱟ ᱧᱮᱞᱚᱜ ᱞᱟᱹᱜᱤᱫ ᱥᱮ ᱪᱟᱢᱠᱟᱜ ᱞᱟᱹᱜᱤᱫ ᱫᱚ ᱢᱩᱱᱜᱟᱹ ᱟᱲᱟᱜ ᱟᱹᱰᱤ ᱵᱷᱟᱜᱮ ᱜᱮᱭᱟ᱾ ᱮᱱᱛᱮᱫ ᱢᱩᱱᱜᱟᱹ ᱟᱲᱟᱜ ᱨᱮᱫᱚ ᱵᱷᱤᱴᱟᱢᱤᱱ ᱮ ᱟᱨ ᱵᱷᱤᱴᱟᱢᱤᱱ ᱥᱤ ᱟᱹᱰᱤ ᱚᱫᱷᱤᱠ ᱢᱟᱛᱨᱟ ᱨᱮ ᱥᱮ ᱰᱷᱮᱨ ᱢᱟᱛᱨᱟ ᱨᱮ ᱧᱟᱢᱚᱜ ᱠᱟᱱᱟ᱾ ᱡᱟᱦᱟᱸᱭᱟᱜ ᱢᱮᱫᱦᱟ ᱨᱮ ᱛᱩᱯᱩᱫ ᱡᱟᱱᱟᱢᱚᱜ ᱠᱟᱱ ᱛᱟᱭ ᱠᱷᱟᱱ, ᱩᱱᱤ ᱫᱚ ᱢᱩᱱᱜᱟᱹ ᱟᱲᱟᱜ ᱟᱨ ᱚᱱᱟ ᱨᱮ ᱨᱚᱦᱚᱲ ᱛᱮᱫ ᱥᱮ ᱥᱩᱴᱤ ᱛᱮ ᱯᱨᱚᱭᱳᱜᱽ ᱤᱫᱤ ᱞᱮᱠᱷᱟᱡ ᱩᱱᱤᱭᱟᱜ ᱯᱷᱩᱱᱥᱤ ᱵᱟᱝ ᱨᱟᱠᱟᱵ ᱛᱟᱭᱟ ᱟᱨ ᱩᱱᱤ ᱫᱚ ᱪᱤᱠᱟᱹᱬᱚᱜ ᱛᱟᱭᱟ᱾ ᱢᱮᱛᱟᱜ ᱢᱮ ᱟᱹᱰᱤ ᱯᱷᱟᱭᱫᱟ ᱜᱮᱭᱟ ᱩᱱᱤ ᱵᱟᱠᱷᱨᱟ ᱞᱟᱹᱜᱤᱫ᱾ ᱢᱩᱱᱜᱟᱹ ᱟᱲᱟᱜ ᱠᱷᱚᱱ ᱡᱟᱦᱟᱸᱭ ᱵᱟᱵᱟ ᱦᱚᱲᱟᱜ ᱯᱟᱣᱟᱨ ᱠᱚᱢ ᱜᱮᱛᱟᱭᱟ, ᱵᱟᱵᱟ ᱡᱚᱱᱟᱣᱟᱜ, ᱩᱱᱤᱭᱟᱜ ᱯᱟᱣᱟᱨ ᱦᱚᱸ ᱱᱚᱣᱟ ᱡᱚᱢ ᱤᱫᱤ ᱞᱮᱠᱷᱟᱡ ᱥᱮ ᱯᱨᱚᱭᱳᱜᱽ ᱤᱫᱤ ᱞᱮᱠᱷᱟᱡ ᱩᱱᱤᱭᱟᱜ ᱯᱟᱣᱟᱨ ᱦᱚᱸ ᱵᱟᱹᱭ ᱵᱟᱹᱭ ᱛᱮ ᱵᱟᱲᱦᱟᱜ ᱛᱟᱭᱟ᱾ ᱟᱨᱦᱚᱸ ᱡᱩᱫᱤ ᱩᱱᱤᱭᱟᱜ ᱯᱟᱛᱞᱟ ᱜᱮᱛᱟᱭ ᱠᱷᱟᱡ, ᱡᱟᱦᱟᱸᱭ ᱵᱟᱵᱟ ᱦᱚᱲᱟᱜ ᱥᱮ ᱵᱟᱵᱟ ᱡᱚᱱᱟᱣᱟᱜ, ᱩᱱᱤᱭᱟᱜ ᱦᱚᱸ ᱜᱟᱲᱦᱟᱜ ᱛᱟᱭᱟ᱾ ᱜᱚᱜᱚ ᱡᱚᱱᱟ ᱛᱟᱠᱚ ᱞᱟᱹᱜᱤᱫ ᱦᱚᱸ ᱟᱹᱰᱤ ᱯᱷᱟᱭᱫᱟ ᱜᱮᱭᱟ᱾ ᱡᱟᱦᱟᱸᱭ ᱜᱚᱜᱚ ᱡᱚᱱᱟᱣᱟᱜ ᱡᱩᱫᱤ ᱜᱤᱫᱽᱨᱟᱹ ᱚᱲᱟᱜ ᱨᱮ ᱫᱤᱠᱠᱟᱹᱛ ᱥᱮ ᱡᱟᱦᱟᱸ ᱞᱮᱠᱟᱱ ᱨᱩᱣᱟᱹ ᱢᱮᱱᱟᱜ ᱛᱟᱭ ᱠᱷᱟᱱ, ᱛᱮ ᱩᱱᱤ ᱦᱚᱸ ᱱᱚᱣᱟ ᱵᱷᱟᱜᱮ ᱥᱚᱢᱚᱭ ᱨᱮ ᱯᱨᱚᱭᱳᱜᱽ ᱤᱫᱤ ᱞᱮᱠᱷᱟᱱ ᱩᱱᱤᱭᱟᱜ ᱦᱚᱸ ᱵᱩᱜᱤᱜ ᱛᱟᱭᱟ᱾ ᱢᱩᱱᱜᱟᱹ ᱟᱲᱟᱜ ᱨᱮ ᱟᱹᱰᱤ ᱯᱷᱩᱞ ᱥᱮ ᱯᱩᱨᱟᱹ ᱢᱟᱛᱨᱟ ᱨᱮ ᱠᱮᱞᱥᱤᱭᱟᱢ ᱧᱟᱢᱚᱜ ᱠᱟᱱᱟ᱾ ᱡᱟᱦᱟᱸᱭ ᱠᱮᱞᱥᱤᱭᱟᱢ ᱨᱮᱭᱟᱜ ᱠᱟᱹᱢᱤ ᱢᱮᱱᱟᱜ ᱛᱟᱭᱟ ᱦᱚᱲᱢᱚ ᱨᱮ, ᱩᱱᱤ ᱡᱩᱫᱤ ᱢᱩᱱᱜᱟᱹ ᱟᱲᱟᱜ ᱮ ᱯᱨᱚᱭᱳᱜᱽ ᱤᱫᱤ ᱞᱮᱠᱷᱟᱱ ᱥᱮ ᱡᱚᱢ ᱤᱫᱤ ᱞᱮᱠᱷᱟᱱ, ᱩᱱᱤᱭᱟᱜ ᱠᱮᱞᱥᱤᱭᱟᱢ ᱫᱚ ᱥᱚᱢᱟᱱᱚᱜ ᱛᱟᱭᱟ ᱥᱮ ᱴᱷᱤᱠ ᱞᱮᱵᱮᱞ ᱨᱮ ᱦᱤᱡᱩᱜ ᱛᱟᱭᱟ᱾ ᱡᱟᱦᱟᱸᱭ ᱯᱮᱨᱮᱡ ᱦᱚᱲᱢᱚ ᱜᱚᱜᱚ ᱦᱚᱲ ᱢᱮᱱᱟᱭ, ᱩᱱᱤ ᱞᱟᱹᱜᱤᱫ ᱦᱚᱸ ᱢᱩᱱᱜᱟᱹ ᱟᱲᱟᱜ ᱫᱚ ᱟᱹᱰᱤ ᱵᱷᱟᱜᱮ ᱜᱮᱛᱟᱭᱟ᱾ ᱮᱱᱛᱮ ᱩᱱᱤ ᱫᱚ ᱠᱮᱞᱥᱤᱭᱟᱢ ᱫᱚ ᱟᱹᱰᱤ ᱡᱟᱹᱥᱛᱤ ᱢᱟᱛᱨᱟ ᱨᱮ ᱡᱟᱹᱨᱩᱲᱮᱭᱟ᱾ ᱩᱱᱤᱭᱟᱜ ᱦᱚᱲᱢᱚ ᱨᱮ ᱢᱮᱱᱟᱭ ᱜᱤᱫᱽᱨᱟᱹ, ᱩᱱᱤ ᱦᱚᱸ ᱟᱹᱰᱤ ᱡᱟᱹᱥᱛᱤ ᱡᱟᱹᱨᱩᱲᱮᱭᱟ᱾ ᱚᱱᱟᱛᱤᱧ ᱢᱮᱱᱟ, ᱩᱱᱤ ᱫᱚ ᱢᱩᱱᱜᱟᱹ ᱟᱲᱟᱜ ᱥᱮ ᱥᱩᱴᱤ ᱡᱚᱢ ᱫᱚ ᱟᱹᱰᱤ ᱞᱟᱹᱠᱛᱤ ᱜᱮᱛᱟᱭᱟ᱾ ᱡᱟᱦᱟᱸ ᱟᱵᱚ ᱵᱚᱱ ᱧᱟᱢ ᱮᱫᱟ, ᱚᱝᱜᱚᱱᱵᱟᱲᱤ ᱠᱚᱨᱮ ᱠᱚ ᱧᱟᱢ ᱮᱫᱟ, ᱚᱱᱟ ᱨᱮᱭᱟᱜ ᱵᱟᱨᱟᱵᱚᱨᱮ ᱮᱢᱟ᱾ ᱠᱮᱞᱥᱤᱭᱟᱢ ᱛᱮᱫᱚ ᱜᱤᱫᱽᱨᱟᱹᱣᱟᱜ ᱡᱟᱝ, ᱰᱟᱴᱟ ᱥᱟᱱᱟᱢ ᱠᱮᱴᱮᱡᱚᱜ ᱛᱟᱭᱟ, ᱥᱮ ᱟᱵᱚ ᱞᱟᱹᱴᱩ ᱦᱚᱲᱟᱜ ᱦᱚᱸ ᱠᱮᱴᱮᱡᱚᱜ ᱛᱟᱵᱚᱱᱟ, ᱡᱟᱦᱟᱸᱭ ᱠᱚᱣᱟᱜ ᱠᱚᱢᱡᱳᱨ ᱜᱮᱠᱷᱟᱡ᱾ ᱡᱟᱦᱟᱸᱭᱟᱜ ᱠᱮᱞᱥᱤᱭᱟᱢ ᱠᱚᱢ ᱛᱟᱦᱮᱱᱟ, ᱛᱚ ᱩᱱᱤ ᱫᱚ ᱦᱚᱲᱢᱚ ᱨᱮ ᱠᱚᱢᱡᱳᱨ ᱛᱟᱦᱮᱱ ᱛᱟᱭᱟ ᱡᱟᱝ ᱨᱮᱭᱟᱜ᱾ ᱫᱟᱹᱞ, ᱵᱟᱫᱟᱢ ᱠᱷᱚᱡ ᱯᱷᱟᱭᱫᱟ ᱵᱚᱱ ᱧᱟᱢᱮᱫ ᱠᱟᱱ, ᱚᱱᱟ ᱨᱮᱭᱟᱜ ᱯᱷᱟᱭᱫᱟ ᱱᱚᱣᱟ ᱨᱮ ᱵᱚᱱ ᱧᱟᱢᱟ, ᱢᱩᱱᱜᱟᱹ ᱟᱲᱟᱜ ᱨᱮ᱾ ᱡᱟᱦᱟᱸᱭᱟᱜ ᱦᱚᱲᱢᱚ ᱨᱮ ᱥᱮ ᱞᱟᱡ ᱨᱮ ᱨᱩᱣᱟᱹ ᱢᱮᱱᱟᱜ ᱛᱟᱭ ᱠᱷᱟᱱ, ᱥᱮ ᱯᱟᱪᱚᱱ ᱥᱚᱠᱛᱤ ᱠᱚᱢ ᱜᱮᱛᱟᱭ ᱠᱷᱟᱡ, ᱥᱮ ᱵᱟᱭ ᱦᱟᱡᱟᱢ ᱫᱟᱲᱮᱭᱟᱜ ᱠᱟᱱ ᱠᱷᱟᱡ, ᱩᱱᱤ ᱦᱚᱸ ᱢᱩᱱᱜᱟᱹ ᱟᱲᱟᱜ ᱯᱨᱚᱭᱳᱜᱽ ᱤᱫᱤ ᱞᱮᱠᱷᱟᱡ ᱩᱱᱤᱭᱟᱜ ᱦᱟᱡᱟᱢ ᱥᱚᱠᱛᱤ ᱵᱟᱲᱦᱟᱜ ᱛᱟᱭᱟ᱾ ᱟᱨ ᱞᱤᱵᱷᱟᱨ ᱠᱚᱨᱮ ᱠᱟᱹᱢᱤ ᱥᱮ ᱨᱩᱣᱟᱹ ᱢᱮᱱᱟᱜ ᱛᱟᱭ ᱠᱷᱟᱡ, ᱚᱱᱟ ᱞᱟᱡ ᱨᱮᱭᱟᱜ ᱡᱟᱦᱟᱸ ᱛᱤᱱᱟᱹᱜ ᱨᱩᱣᱟᱹ ᱢᱮᱱᱟᱜ ᱛᱟᱭ, ᱚᱱᱟ ᱦᱚᱸ ᱪᱟᱵᱟᱜ ᱛᱟᱭᱟ᱾ ᱯᱟᱣᱰᱟᱨ ᱠᱟᱛᱮ ᱡᱚᱢ ᱥᱮ ᱥᱩᱴᱤ ᱛᱮ ᱡᱚᱢ, ᱛᱮ ᱫᱚ ᱛᱤᱠᱤ ᱠᱟᱛᱮ ᱡᱚᱢ, ᱢᱮᱛᱟᱜ ᱢᱮ ᱩᱱᱤ ᱞᱟᱹᱜᱤᱫ ᱦᱚᱸ ᱟᱹᱰᱤ ᱯᱷᱟᱭᱫᱟ ᱜᱮᱭᱟ᱾ ᱥᱟᱶᱛᱮ ᱡᱟᱦᱟᱸᱭ ᱡᱚᱱᱰᱤᱥ ᱨᱩᱣᱟᱹ ᱧᱟᱢ ᱠᱟᱫᱮ ᱠᱷᱟᱡ, ᱩᱱᱤ ᱦᱚᱸ ᱢᱩᱱᱜᱟᱹ ᱟᱲᱟᱜ ᱥᱮ ᱢᱩᱱᱜᱟᱹ ᱥᱩᱴᱤ ᱡᱚᱢ ᱦᱚᱪᱚ ᱞᱟᱭ ᱠᱷᱟᱡ, ᱩᱱᱤᱭᱟᱜ ᱡᱚᱱᱰᱤᱥ ᱨᱩᱣᱟᱹ ᱦᱚᱸ ᱪᱟᱵᱟᱜ ᱛᱟᱭᱟ᱾ ᱢᱮᱛᱟᱜ ᱢᱮ ᱯᱩᱨᱟᱹ ᱯᱷᱟᱭᱫᱟ ᱢᱮᱱᱟᱜᱼᱟ ᱱᱚᱣᱟ ᱨᱮᱫᱚ᱾ ᱡᱟᱹᱥᱛᱤ ᱡᱚᱢ ᱞᱮᱠᱷᱟᱡ ᱦᱚᱲᱢᱚ ᱨᱮ ᱯᱳᱥᱟᱠ ᱛᱚᱛᱛᱚ ᱚᱱᱟ ᱨᱮ ᱡᱟᱹᱥᱛᱤ ᱜᱮᱛᱮ ᱛᱮ ᱟᱵᱚᱣᱟᱜ ᱵᱟᱭ ᱥᱟᱦᱟᱣ ᱛᱮ ᱟᱹᱰᱤ ᱡᱟᱹᱥᱛᱤ ᱵᱟᱝ ᱡᱚᱢ ᱡᱟᱹᱨᱩᱲ ᱠᱟᱱᱟ, ᱞᱟᱡ ᱟᱨᱦᱚᱸ ᱜᱟᱲᱵᱟᱲᱤᱜᱼᱟ᱾ ᱛᱤᱱᱟᱹᱜ ᱥᱟᱦᱟᱣᱟ ᱞᱟᱡ, ᱤᱱᱟᱹᱜ ᱜᱮ ᱡᱚᱢ ᱡᱟᱹᱨᱩᱲ ᱠᱟᱱᱟ ᱢᱤᱫ ᱫᱤᱱ ᱨᱮ᱾ ᱡᱟᱦᱟᱸᱭ ᱯᱮᱨᱮᱡ ᱦᱚᱲᱢᱚ ᱜᱚᱜᱚ ᱦᱚᱲ ᱢᱩᱱᱜᱟᱹ ᱟᱲᱟᱜ ᱨᱮᱭᱟᱜ ᱵᱟᱦᱟ ᱥᱮ ᱪᱷᱟᱞ ᱥᱮ ᱨᱮᱦᱮᱫ ᱠᱷᱚᱱ ᱥᱟᱦᱟᱭ ᱛᱟᱦᱮᱱ ᱢᱟ, ᱡᱮᱢᱚᱱ ᱵᱟᱭ ᱡᱚᱢ, ᱵᱟᱠᱷᱟᱡ ᱩᱱᱤᱭᱟᱜ ᱜᱚᱨᱵᱷᱟᱥᱚᱭ ᱱᱚᱠᱥᱟ᱾ ᱡᱟᱦᱟᱸᱭ ᱠᱩᱲᱤ ᱜᱤᱫᱽᱨᱟᱹ ᱥᱮ ᱡᱟᱦᱟᱸᱭ ᱜᱚᱜᱚ ᱦᱚᱲ ᱡᱩᱫᱤ ᱢᱟᱥᱤᱠ ᱧᱟᱢ ᱠᱟᱫᱮ ᱥᱮ ᱪᱟᱸᱫᱳ ᱛᱮᱭᱟᱜ ᱠᱚ ᱢᱮᱛᱟᱜ ᱠᱟᱱ, ᱡᱩᱫᱤ ᱧᱟᱢ ᱠᱟᱫᱮ ᱠᱷᱟᱱ, ᱚᱱᱟ ᱛᱟᱞᱟᱨᱮ ᱩᱱᱤ ᱦᱚᱸ ᱢᱩᱱᱜᱟᱹ ᱟᱲᱟᱜ ᱫᱚ ᱟᱞᱚᱭ ᱵᱮᱣᱦᱟᱨ ᱡᱚᱱᱟ᱾ ᱜᱤᱫᱽᱨᱟᱹ ᱡᱟᱱᱟᱢ ᱠᱟᱛᱮ ᱛᱷᱚᱲᱟ ᱦᱟᱯᱛᱟ ᱵᱟᱫ ᱠᱷᱚᱱ ᱜᱮ ᱢᱩᱱᱜᱟᱹ ᱟᱲᱟᱜ ᱡᱚᱢ ᱫᱟᱲᱮᱭᱟᱜᱼᱟ᱾ ᱡᱟᱱᱟᱢ ᱛᱚᱨᱟ ᱫᱚ ᱟᱞᱚᱭ ᱡᱚᱢ ᱢᱟ, ᱩᱱᱤ ᱵᱟᱠᱷᱨᱟ ᱫᱚ ᱢᱩᱥᱠᱤᱞᱟᱜ ᱦᱩᱭ ᱫᱟᱲᱮᱭᱟᱜᱼᱟ᱾ ᱡᱟᱦᱟᱸᱭ ᱜᱮᱫ ᱠᱟᱛᱮ ᱢᱟᱭᱟᱝ ᱡᱚᱨᱚ ᱟᱠᱟᱱ ᱛᱟᱭ ᱠᱷᱟᱱ, ᱩᱱᱤ ᱦᱚᱲ ᱫᱚ ᱢᱩᱱᱜᱟᱹ ᱟᱲᱟᱜ ᱫᱚ ᱟᱞᱚᱭ ᱯᱨᱚᱭᱳᱜᱽ ᱦᱟᱛᱟᱲ ᱢᱟ, ᱩᱱᱤ ᱞᱟᱹᱜᱤᱫ ᱫᱚ ᱵᱟᱝ ᱴᱷᱤᱠᱟ᱾ ᱡᱩᱫᱤ ᱤᱧᱟᱹᱜ ᱱᱚᱣᱟ ᱵᱷᱤᱰᱤᱭᱳ ᱠᱷᱚᱱ ᱢᱤᱫ ᱵᱟᱨ ᱠᱟᱛᱷᱟ ᱞᱟᱵᱷ ᱮᱢ ᱵᱩᱡᱷᱟᱹᱣ ᱠᱮᱫ ᱠᱷᱟᱡ ᱥᱮ ᱯᱷᱟᱭᱫᱟᱢ ᱟᱹᱭᱠᱟᱹᱣ ᱠᱮᱫ ᱠᱷᱟᱱ, ᱱᱚᱣᱟ ᱞᱟᱭᱤᱠ ᱛᱟᱞᱟᱝ ᱢᱮ, ᱥᱮᱭᱟᱨ ᱛᱟᱞᱟᱝ ᱢᱮ, ᱥᱟᱶᱛᱮ ᱥᱟᱵᱥᱠᱨᱟᱭᱤᱵ ᱛᱟᱞᱟᱝ ᱢᱮ᱾ ᱮᱱᱛᱮ ᱤᱧ 1000 ᱥᱟᱵᱥᱠᱨᱟᱭᱵᱟᱨ ᱡᱟᱹᱨᱩᱲᱤᱧᱟ᱾ ᱟᱨ ᱱᱚᱝᱠᱟᱱᱟᱜ ᱟᱱᱟᱯ ᱥᱟᱱᱟᱯ ᱵᱷᱤᱰᱤᱭᱳ ᱡᱟᱣᱜᱮ ᱦᱤᱡᱩᱜ ᱠᱟᱱᱟ, ᱚᱱᱟᱛᱮ ᱟᱞᱚᱢ ᱦᱤᱲᱤᱧ ᱛᱟᱞᱟᱝᱟ, ᱥᱟᱵᱥᱠᱨᱟᱭᱤᱵ ᱫᱚ ᱥᱟᱵᱥᱠᱨᱟᱭᱤᱵ ᱫᱚᱦᱚ ᱠᱟᱛᱟᱞᱟᱝ ᱢᱮ᱾ ᱴᱷᱤᱠ ᱜᱮᱭᱟ, ᱵᱟᱭ᱾